ᱟᱢᱟᱜ ᱢᱟᱱᱮ ᱮᱰᱩᱠᱮᱥᱚᱱ ᱞᱟᱭᱤᱯᱷ ᱚᱠᱟ ᱠᱚᱨᱮᱢ ᱠᱚᱨᱟᱣ ᱠᱮᱜᱼᱟ, ᱟᱢᱟᱜ ᱩᱱ ᱥᱚᱢᱚᱭ ᱨᱮᱱᱟᱜ ᱦᱩᱫᱤᱥ ᱪᱮᱫ ᱛᱟᱦᱮᱸ ᱞᱮᱱᱟ, ᱟᱨ ᱱᱤᱛᱚᱜ ᱱᱚᱰᱮ ᱥᱟᱱᱛᱤᱱᱤᱠᱮᱛᱚᱱ ᱨᱮ ᱱᱤᱭᱟᱹ 26 ᱵᱚᱪᱷᱚᱨ ᱢᱮᱱᱟᱢᱟ, ᱚᱱᱟ ᱵᱟᱠᱷᱨᱟ ᱛᱮᱦᱚᱸ ᱟᱢᱟᱜ ᱡᱟᱦᱟᱸ ᱜᱮ ᱚᱵᱷᱤᱜᱽᱜᱚᱛᱟ ᱢᱮᱱᱟᱜᱼᱟ, ᱟᱨ ᱮᱜᱽᱨᱤᱠᱟᱞᱪᱟᱨ ᱵᱟᱠᱷᱨᱟ ᱛᱮ ᱟᱵᱚᱨᱮᱱ ᱟᱹᱫᱤᱵᱟᱹᱥᱤ ᱠᱚ ᱱᱚᱣᱟ ᱨᱮᱱᱟᱜ ᱪᱮᱫ ᱞᱟᱵᱷ ᱠᱚ ᱩᱴᱷᱟᱹᱣ ᱫᱟᱲᱮᱭᱟᱜᱼᱟ, ᱟᱢᱟᱜ ᱵᱟᱠᱷᱨᱟ ᱛᱮ ᱚᱱᱟ ᱠᱟᱹᱴᱤᱡ ᱮᱢ ᱞᱟᱹᱭ ᱥᱚᱫᱚᱨ ᱛᱟᱵᱚᱱᱟ᱾ ᱦᱳᱭ, ᱡᱚᱦᱟᱨ ᱜᱮ᱾ ᱤᱧᱟᱹᱝ ᱡᱟᱱᱟᱢ ᱫᱤᱥᱚᱢ ᱫᱚ ᱵᱟᱸᱠᱩᱲᱟ ᱡᱮᱞᱟ ᱨᱮᱱᱟᱜ ᱡᱷᱤᱞᱤᱢᱤᱞᱤ ᱥᱩᱨ ᱟᱛᱳ ᱨᱮ, ᱨᱟᱹᱣᱛᱟᱲᱟ ᱟᱛᱳ ᱧᱩᱛᱩᱢ ᱫᱚ᱾ ᱚᱸᱰᱮ ᱜᱮ ᱦᱩᱰᱤᱧ ᱠᱷᱚᱱᱟᱜ ᱠᱞᱟᱥ 12 ᱫᱷᱟᱹᱨᱤᱡ, 12 ᱠᱞᱟᱥ ᱫᱷᱟᱹᱵᱤᱡ ᱡᱷᱤᱞᱤᱢᱤᱞᱤ ᱦᱟᱭ ᱥᱠᱩᱞ ᱨᱮ ᱯᱟᱲᱦᱟᱣ ᱠᱟᱛᱮ ᱤᱧ ᱫᱚ ᱵᱤᱫᱷᱟᱱ ᱪᱚᱱᱫᱨᱚ ᱠᱨᱤᱥᱤ ᱵᱤᱥᱥᱚᱵᱤᱫᱽᱫᱟᱞᱚᱭ ᱨᱮ ᱯᱨᱚᱛᱷᱚᱢ ᱮᱱᱛᱮ ᱚᱸᱰᱮ ᱤᱭᱩᱱᱤᱵᱷᱟᱨᱥᱤᱴᱤ ᱞᱮᱵᱮᱞ ᱫᱚᱧ ᱪᱟᱞᱟᱣ ᱠᱟᱱᱟ ᱯᱷᱟᱥᱴ ᱤᱭᱟᱨ ᱨᱮ᱾ ᱮᱵᱚᱝ ᱚᱸᱰᱮ ᱜᱮ ᱡᱷᱚᱛᱚ ᱡᱟᱦᱟᱸ ᱚᱞᱚᱜ ᱯᱟᱲᱦᱟᱜ ᱨᱮᱱᱟᱜ BSc, MSc ᱥᱟᱶᱛᱮ PhD ᱦᱚᱸ ᱠᱚᱢᱯᱞᱤᱴ ᱟᱠᱟᱫᱟᱹᱧ᱾ ᱚᱱᱟ ᱠᱚᱢᱯᱞᱤᱴ ᱞᱟᱦᱟᱨᱮ ᱤᱧ ᱫᱚ ᱮᱜᱽᱨᱤᱠᱟᱞᱪᱟᱨ ᱰᱮᱵᱷᱞᱚᱯᱢᱮᱱᱴ ᱚᱯᱷᱤᱥᱟᱨ ᱞᱮᱠᱟᱛᱮ ᱡᱷᱟᱞᱫᱟ ᱨᱮ 9 ᱢᱟᱥ ᱞᱮᱠᱟᱧ ᱠᱟᱹᱢᱤ ᱟᱠᱟᱫᱼᱟ᱾ ᱚᱱᱟ ᱥᱟᱶ ᱥᱟᱶᱛᱮ ᱱᱚᱣᱟ ᱵᱤᱥᱥᱚ ᱵᱷᱟᱨᱚᱛᱤ ᱨᱮ ᱱᱚᱜᱼᱚ ᱱᱟ ᱢᱟᱪᱮᱫ ᱞᱮᱠᱟᱛᱮ ᱥᱮ ᱯᱨᱚᱯᱷᱮᱥᱚᱨ ᱞᱮᱠᱟᱛᱮ, ᱯᱨᱚᱯᱷᱮᱥᱚᱨ ᱞᱮᱠᱟᱛᱮ ᱵᱚᱞᱚ ᱨᱮᱱᱟᱜ ᱫᱟᱣ ᱦᱮᱡ ᱟᱹᱫᱤᱧᱟ᱾ ᱚᱱᱟ ᱫᱚ 1996 ᱨᱮᱱᱟᱜ 1 ᱮᱯᱨᱤᱞ, ᱮᱵᱚᱝ 1 ᱮᱯᱨᱤᱞ ᱠᱷᱚᱱᱟᱜ ᱱᱤᱛ ᱫᱷᱟᱹᱵᱤᱡ ᱱᱚᱣᱟ ᱵᱤᱥᱥᱚ ᱵᱷᱟᱨᱚᱛᱤ ᱨᱮᱱᱟᱝ ᱵᱟᱨᱭᱟ ᱠᱮᱢᱯᱟᱥ, ᱢᱤᱫᱴᱮᱡ ᱫᱚ ᱥᱟᱱᱛᱤᱱᱤᱠᱮᱛᱚᱱ ᱡᱟᱦᱟᱸ ᱢᱩᱞ ᱠᱮᱢᱯᱟᱥ, ᱟᱨ ᱡᱟᱦᱟᱸ ᱮᱜᱽᱨᱤᱠᱟᱞᱪᱟᱨ ᱠᱚ ᱯᱟᱲᱦᱟᱣ ᱠᱚᱣᱟ ᱚᱱᱟ ᱫᱚ ᱦᱩᱭᱩᱜ ᱠᱟᱱᱟ ᱥᱨᱤᱱᱤᱠᱮᱛᱚᱱ ᱠᱮᱢᱯᱟᱥ ᱨᱮ, ᱚᱸᱰᱮ ᱜᱮ ᱵᱟᱦᱟᱞ ᱢᱤᱱᱟᱹᱧᱟ᱾ ᱛᱚ ᱱᱚᱣᱟ 26 ᱵᱚᱪᱷᱚᱨ ᱨᱮᱱᱟᱝ ᱡᱟᱦᱟᱸ ᱛᱟᱲᱟᱢ ᱰᱟᱦᱟᱨ, ᱞᱟᱹᱭ ᱜᱟᱱᱚᱜᱼᱟ ᱟᱭᱢᱟ ᱞᱮᱠᱟᱱᱟᱜ ᱚᱵᱷᱤᱜᱽᱜᱚᱛᱟ ᱥᱮ ᱟᱯᱱᱟᱨᱟᱝ ᱡᱟᱦᱟᱸ ᱥᱮᱪᱮᱫ ᱨᱮᱱᱟᱜ ᱱᱚᱣᱟ ᱦᱚᱸ ᱧᱟᱢ ᱟᱠᱟᱱᱟ᱾ ᱡᱮᱞᱮᱠᱟ ᱯᱨᱚᱛᱷᱚᱢ ᱫᱚ ᱞᱟᱹᱭ ᱜᱟᱱᱚᱜᱼᱟ ᱱᱚᱣᱟ ᱵᱤᱥᱥᱚ ᱵᱷᱟᱨᱚᱛᱤ ᱫᱚ ᱯᱨᱚᱯᱷᱮᱥᱟᱨ ᱞᱮᱠᱟᱛᱮ, ᱚᱫᱽᱫᱷᱟᱯᱚᱠ ᱞᱮᱠᱟᱛᱮ ᱫᱚ ᱤᱧ ᱜᱤᱧ ᱵᱚᱞᱚ ᱟᱠᱟᱱᱟ᱾ ᱩᱱ ᱫᱚ ᱠᱳᱱᱳ ᱟᱵᱚ ᱥᱟᱱᱛᱟᱲ ᱥᱮ ᱮᱥᱴᱤ ᱞᱮᱠᱟᱛᱮ ᱫᱚ ᱵᱟᱝ ᱠᱚ ᱛᱟᱦᱮᱸ ᱠᱟᱱᱟ᱾ ᱡᱚᱫᱤᱭᱳ ᱚᱱᱟ ᱫᱚ ᱤᱧ ᱫᱚ ᱮᱥᱴᱤ ᱞᱮᱠᱟᱛᱤᱧ ᱵᱚᱞᱚ ᱞᱮᱱ ᱨᱮᱦᱚᱸ, ᱠᱤᱱᱛᱩ ᱱᱚᱣᱟ ᱫᱚ ᱢᱤᱫᱴᱮᱱ ᱠᱚᱢᱵᱟᱭᱤᱱ ᱛᱟᱦᱮᱸ ᱞᱮᱱᱟ, ᱮᱥᱥᱤ ᱚᱵᱽᱞᱤᱠ ᱮᱥᱴᱤ ᱞᱮᱠᱟᱛᱮ᱾ ᱛᱚ ᱡᱟᱭᱦᱳᱠ, ᱚᱱᱟᱛᱮ ᱤᱧ ᱫᱚ ᱯᱨᱚᱛᱷᱚᱢ ᱡᱚᱠᱷᱚᱱᱤᱧ ᱦᱮᱡ ᱮᱱᱟ, ᱚᱱᱠᱟ ᱡᱳᱜᱟᱡᱳᱜᱽ ᱥᱟᱱᱛᱟᱲ, ᱱᱚᱣᱟ ᱡᱮ ᱱᱚᱣᱟ ᱵᱟᱲᱟᱭ ᱜᱮᱭᱟᱵᱚᱱ, ᱵᱤᱥᱥᱚ ᱵᱷᱟᱨᱚᱛᱤ ᱫᱚ ᱥᱟᱱᱛᱟᱲ ᱟᱹᱛᱩ ᱛᱟᱞᱟ ᱨᱮᱜᱮ ᱢᱮᱱᱟᱜᱼᱟ᱾ ᱛᱚ ᱚᱱᱟ ᱥᱟᱶ ᱥᱟᱶᱛᱮ ᱡᱳᱜᱟᱡᱳᱜᱽ ᱱᱚᱣᱟ ᱮᱞᱟᱠᱟ ᱨᱮ ᱦᱚᱲ ᱥᱟᱶ ᱠᱚᱨᱟᱣ ᱦᱩᱭᱱᱟ, ᱮᱵᱚᱝ ᱡᱳᱜᱟᱡᱳᱜᱽ ᱨᱮᱱᱟᱜ ᱪᱮᱥᱴᱟ ᱦᱚᱸ᱾ ᱩᱱ ᱥᱚᱢᱚᱭ ᱡᱟᱦᱟᱸᱭ ᱩᱯᱟᱪᱟᱨᱡᱚᱭ ᱛᱟᱦᱮᱸ ᱞᱮᱱᱟ, ᱫᱤᱞᱤᱯ ᱠᱩᱢᱟᱨ ᱥᱤᱝᱦᱚ, ᱩᱱᱤ ᱠᱤᱱᱛᱩ ᱱᱚᱣᱟ ᱥᱟᱱᱛᱟᱲ ᱟᱹᱛᱩ ᱡᱟᱦᱟᱸ ᱯᱮᱭᱟ ᱯᱩᱱᱭᱟᱹ ᱴᱚᱞᱟ ᱢᱮᱱᱟᱜᱼᱟ, ᱱᱚᱣᱟ ᱴᱚᱞᱟ ᱨᱮᱱᱟᱜ ᱩᱛᱱᱟᱹᱣ ᱞᱟᱹᱜᱤᱫ ᱛᱮ ᱢᱤᱫ ᱫᱷᱟᱣ ᱢᱤᱴᱤᱝ ᱦᱚᱸᱭ ᱦᱚᱦᱚᱣᱟᱫᱤᱧ ᱛᱟᱦᱮᱱᱟ, ᱡᱮ ᱪᱮᱫ ᱞᱮᱠᱟ ᱠᱟᱛᱮ ᱱᱩᱠᱩ ᱱᱚᱣᱟ ᱮᱞᱟᱠᱟ ᱨᱮᱱ ᱥᱟᱱᱛᱟᱲ ᱦᱚᱯᱚᱱ ᱠᱚ ᱥᱮᱪᱮᱫ ᱰᱟᱦᱟᱨ ᱛᱮᱠᱚ ᱞᱟᱦᱟ ᱫᱟᱲᱮᱭᱟᱜᱼᱟ, ᱱᱚᱝᱠᱟᱱ ᱠᱤᱪᱷᱩ ᱫᱤᱥ ᱦᱩᱫᱤᱥ ᱮᱢ ᱞᱟᱹᱜᱤᱫ ᱛᱮ᱾ ᱟᱫᱚ ᱫᱩᱠ ᱨᱮᱱᱟᱜ ᱠᱟᱛᱷᱟ ᱦᱩᱭᱩᱜ ᱠᱟᱱᱟ ᱡᱮ ᱱᱚᱣᱟ ᱜᱮ, ᱱᱚᱣᱟ ᱞᱟᱹᱭ ᱨᱮᱱᱟᱜ ᱩᱫᱽᱫᱮᱥᱥᱚ ᱫᱚ ᱱᱚᱣᱟ ᱜᱮ ᱡᱮ ᱱᱚᱜᱼᱚᱭ ᱡᱮ ᱯᱩᱱᱭᱟᱹ ᱴᱚᱞᱟ ᱢᱮᱱᱟᱜᱼᱟ ᱵᱤᱥᱥᱚ ᱵᱷᱟᱨᱚᱛᱤ ᱛᱟᱞᱟ ᱨᱮᱜᱮ, ᱱᱚᱣᱟ ᱴᱚᱞᱟ ᱠᱷᱚᱱᱟᱜ ᱟᱵᱚ ᱥᱟᱱᱛᱟᱲ ᱦᱚᱯᱚᱱ ᱠᱚ ᱚᱱᱠᱟ ᱵᱟᱝ ᱠᱚ ᱞᱟᱦᱟ ᱫᱟᱲᱮᱭᱟᱜ ᱠᱟᱱᱟ ᱚᱞᱚᱜ ᱯᱟᱲᱦᱟᱣ ᱛᱮ, ᱥᱮᱪᱮᱫ ᱰᱟᱦᱟᱨ ᱛᱮ᱾ ᱯᱚᱱᱭᱟ ᱴᱚᱞᱟ ᱢᱮᱱᱟᱜᱼᱟ᱾ ᱦᱮᱸ᱾ ᱛᱚ ᱩᱱ ᱠᱷᱚᱱᱟᱜ ᱱᱤᱛᱚᱜ ᱫᱷᱟᱹᱵᱤᱡ ᱛᱮ ᱯᱚᱱᱭᱟ ᱴᱚᱞᱟ ᱨᱮᱱ ᱥᱟᱱᱛᱟᱲ ᱵᱚᱭᱦᱟ ᱠᱚ ᱟᱢᱟᱜ ᱡᱟᱦᱟᱱᱟᱜ ᱡᱟᱦᱟᱸ ᱨᱤᱠᱟᱹ ᱛᱟᱦᱮᱸ ᱞᱮᱱᱟ, ᱚᱱᱟ ᱵᱟᱠᱷᱨᱟ ᱛᱮ ᱡᱟᱦᱟᱸᱭ ᱩᱱ ᱥᱚᱢᱚᱭ ᱯᱚᱫᱟᱫᱷᱤᱠᱟᱨ ᱵᱟ ᱵᱷᱟᱭᱤᱥ ᱪᱟᱱᱥᱮᱞᱚᱨ ᱛᱟᱦᱮᱸ ᱞᱮᱱᱟ, ᱩᱱᱤ ᱦᱚᱸᱭ ᱫᱩ ᱫᱮᱞᱟ ᱢᱮ ᱛᱟᱦᱮᱸᱫ᱾ ᱦᱮᱸ᱾ ᱛᱚ ᱱᱤᱛᱚᱜ ᱩᱱᱠᱩᱣᱟᱜ ᱱᱤᱛᱚᱜ ᱨᱮᱱᱟᱜ ᱯᱚᱨᱤᱥᱛᱷᱤᱛᱤ ᱪᱮᱫ? ᱞᱟᱹᱭ ᱜᱟᱱᱚᱜᱼᱟ, ᱚᱱᱟ ᱫᱩ ᱫᱮᱞᱟ ᱨᱮ ᱥᱟᱹᱨᱤ ᱠᱟᱛᱷᱟ ᱫᱚ ᱩᱯᱟᱪᱟᱨᱡᱚ ᱥᱮ ᱵᱷᱟᱭᱤᱥ ᱪᱟᱱᱥᱮᱞᱚᱨ ᱞᱟᱹᱭ ᱞᱮᱫᱟᱭ, ᱠᱤᱱᱛᱩ ᱯᱩᱱᱭᱟᱹ ᱴᱚᱞᱟ ᱠᱷᱚᱱᱟᱜ ᱫᱚ ᱚᱱᱠᱟ ᱤᱧ ᱴᱷᱮᱡ ᱜᱚᱲᱚ ᱠᱚ ᱧᱟᱢ ᱢᱟ, ᱱᱚᱝᱠᱟᱱ ᱟᱥ ᱥᱮ ᱵᱷᱚᱨᱥᱟ ᱩᱱᱠᱩ ᱫᱚ ᱵᱟᱝ ᱠᱚ ᱧᱟᱢ ᱞᱟᱜᱼᱟ᱾ ᱵᱟᱝ ᱠᱚ ᱧᱟᱢ ᱞᱟᱜᱼᱟ, ᱱᱚᱣᱟ ᱜᱮ ᱞᱟᱹᱭᱫᱟ, ᱤᱧ ᱡᱚᱠᱷᱚᱱᱤᱧ ᱢᱮᱛᱟᱫ ᱠᱚᱣᱟ ᱡᱮ ᱤᱧ ᱫᱚ ᱟᱯᱮ ᱨᱮᱱ ᱦᱚᱲ ᱠᱟᱱ ᱜᱤᱭᱟᱹᱧ, ᱡᱟᱦᱟᱱᱟᱜ ᱟᱱᱟᱴ ᱦᱤᱡᱩᱜᱼᱟ, ᱡᱟᱦᱟᱱᱟᱜ ᱥᱚᱢᱚᱥᱥᱟ ᱦᱤᱡᱩᱜᱼᱟ, ᱚᱱᱟ ᱫᱚ ᱤᱧ ᱴᱷᱮᱡ ᱯᱮ ᱞᱟᱹᱭᱟ᱾ ᱛᱚ ᱡᱟᱭᱦᱳᱠ, ᱚᱱᱟ ᱫᱚ ᱟᱠᱚ ᱵᱟᱝ ᱠᱚ ᱟᱯᱱᱟᱨ ᱫᱟᱲᱮ ᱠᱟᱫᱤᱧᱟᱹ᱾ ᱮᱵᱚᱝ ᱡᱟᱨ ᱡᱚᱱᱱᱚ ᱦᱚᱭᱛᱳ ᱞᱟᱹᱭ ᱜᱟᱱᱚᱜ ᱚᱱᱟ ᱟᱥ ᱦᱚᱸ ᱵᱟᱹᱧ ᱢᱮᱴᱟᱣ ᱫᱟᱲᱮ ᱟᱠᱟᱫ ᱛᱟᱠᱚᱣᱟ᱾ ᱮᱵᱚᱝ ᱚᱱᱟᱛᱮ ᱩᱱ ᱥᱚᱢᱚᱭ ᱡᱟᱦᱟᱸ ᱯᱚᱨᱤᱥᱛᱷᱤᱛᱤ ᱛᱟᱦᱮᱸ ᱞᱮᱱᱟ, ᱚᱱᱟ ᱠᱷᱚᱱᱟᱜ ᱡᱮ ᱠᱷᱩᱵ ᱠᱚ ᱯᱟᱞᱴᱟᱣ ᱠᱟᱱᱟ ᱥᱮ ᱟᱹᱨᱩ ᱠᱟᱱᱟ, ᱚᱱᱟ ᱫᱚ ᱠᱚᱲᱟᱢ ᱪᱮᱴᱟᱜ ᱠᱟᱛᱮ ᱫᱚ ᱵᱟᱹᱧ ᱞᱟᱹᱭ ᱫᱟᱲᱮᱭᱟᱜ ᱠᱟᱱᱟ᱾ ᱪᱮᱫᱟᱜ ᱥᱮ ᱱᱤᱛᱚᱜ ᱦᱚᱸ ᱱᱚᱣᱟ ᱴᱚᱞᱟ ᱠᱷᱚᱱᱟᱜ ᱫᱚ ᱮᱜᱽᱨᱤᱠᱟᱞᱪᱟᱨ ᱨᱮ ᱢᱤᱫ ᱦᱚᱲ ᱜᱮ, ᱢᱤᱫᱴᱮᱱ ᱜᱮ ᱟᱵᱚ ᱥᱟᱱᱛᱟᱲ ᱦᱚᱯᱚᱱ ᱯᱟᱥ ᱠᱟᱛᱮ ᱱᱚᱣᱟ ᱴᱚᱞᱟ ᱠᱷᱚᱱᱟᱜ ᱚᱯᱷᱤᱥᱟᱨ ᱟᱠᱟᱱᱟᱭ᱾ ᱛᱟᱨᱯᱚᱨ ᱫᱚ ᱟᱫᱚ ᱚᱠᱚᱭ ᱦᱚᱸ ᱚᱱᱟ ᱫᱚ ᱵᱟᱝ ᱠᱚ ᱦᱟᱛᱟᱣ ᱟᱠᱟᱫᱼᱟ᱾ ᱮᱵᱚᱝ ᱱᱚᱣᱟ ᱮᱜᱽᱨᱤᱠᱟᱞᱪᱟᱨ ᱰᱤᱯᱟᱨᱴᱢᱮᱱᱴ ᱥᱩᱫᱷᱩ ᱫᱚ ᱵᱟᱝ, ᱮᱴᱟᱜ ᱰᱤᱯᱟᱨᱴᱢᱮᱱᱴ ᱠᱚ ᱧᱮᱞᱚᱜ ᱠᱟᱱᱟ, ᱵᱟᱦᱨᱮ ᱠᱷᱚᱱ ᱡᱮᱨᱚᱠᱚᱢ ᱥᱟᱱᱛᱟᱲ ᱵᱚᱭᱦᱟ ᱵᱚᱱ ᱦᱤᱡᱩᱜᱼᱟ ᱡᱮ ᱱᱚᱸᱰᱮ ᱫᱟᱣ ᱧᱟᱢ ᱞᱟᱹᱜᱤᱫ ᱛᱮ, ᱚᱱᱠᱟ ᱢᱟᱱᱮ ᱫᱤᱥ ᱦᱩᱫᱤᱥ ᱫᱚ ᱱᱚᱣᱟ ᱴᱚᱞᱟ ᱠᱷᱚᱱᱟᱜ ᱵᱟᱝ ᱧᱮᱞᱚᱜᱼᱟ᱾ ᱵᱟᱝᱠᱷᱟᱱ ᱫᱚ ᱱᱩᱠᱩ ᱫᱚ ᱞᱟᱹᱭ ᱜᱟᱱᱚᱜᱼᱟ ᱵᱟᱥᱠᱮ ᱫᱟᱜ ᱢᱟᱹᱲᱤ ᱧᱩ ᱠᱟᱛᱮ ᱜᱮ ᱱᱚᱣᱟ ᱱᱚᱰᱮᱱᱟᱜ ᱡᱟᱦᱟᱸ ᱚᱞᱚᱜ ᱯᱟᱲᱦᱟᱜ ᱨᱮᱱᱟᱜ ᱥᱩᱡᱳᱜᱽ ᱥᱩᱵᱤᱫᱷᱟ ᱛᱟᱦᱮᱱᱟ, ᱚᱱᱟ ᱠᱚ ᱦᱟᱢᱮᱴ ᱫᱟᱲᱮᱭᱟᱜ ᱠᱮᱭᱟ᱾ ᱟᱪᱪᱷᱟ, ᱟᱨ ᱢᱤᱫᱴᱮᱱ ᱠᱟᱛᱷᱟ ᱵᱟᱰᱟᱭᱮᱫ ᱞᱮᱭᱟ, ᱱᱚᱣᱟ ᱢᱟ ᱵᱤᱥᱥᱚ ᱵᱷᱟᱨᱚᱛᱤ ᱠᱟᱱᱟ, ᱥᱩᱫᱷᱩ ᱤᱱᱰᱤᱭᱟ ᱠᱷᱚᱱ ᱫᱚ ᱵᱟᱝ, ᱵᱟᱦᱨᱮ ᱫᱤᱥᱚᱢ ᱡᱮᱢᱚᱱ ᱵᱟᱝᱞᱟᱫᱮᱥ, ᱱᱮᱯᱟᱞ, ᱵᱷᱩᱴᱟᱱ, ᱚᱱᱛᱮ ᱠᱷᱚᱱ ᱦᱚᱸ ᱟᱵᱚᱨᱮᱱ ᱥᱟᱱᱛᱟᱲ ᱵᱚᱭᱦᱟ ᱠᱚᱠᱚ ᱦᱤᱡᱩᱜ ᱠᱟᱱᱟ ᱱᱚᱰᱮ ᱯᱟᱲᱦᱟᱣ᱾ ᱦᱮᱸ᱾ ᱛᱟᱦᱞᱮ ᱟᱢ ᱱᱚᱰᱮ ᱱᱚᱜᱼᱚᱭ 26 ᱵᱚᱪᱷᱚᱨ ᱢᱮᱱᱟᱢᱟ, ᱟᱨᱦᱚᱸ ᱢᱮᱱᱟᱜ ᱠᱚᱣᱟ ᱦᱚᱭᱛᱳ ᱠᱷᱮᱨᱣᱟᱞ ᱵᱤᱨᱟᱹᱫᱟᱨᱤ ᱵᱚᱭᱦᱟ ᱠᱚ, ᱛᱚ ᱟᱯᱮ ᱩᱱᱠᱩ ᱱᱟᱣᱟ ᱢᱟᱹᱭ ᱵᱟᱹᱵᱩ ᱛᱟᱠᱚ ᱡᱚᱠᱷᱚᱱ ᱠᱚ ᱦᱤᱡᱩᱜ ᱠᱟᱱᱟ, ᱩᱱᱠᱩ ᱪᱮᱫ ᱞᱮᱠᱟᱛᱮ ᱜᱚᱲᱚ ᱯᱮ ᱮᱢᱟ ᱠᱚ ᱠᱟᱱᱟ, ᱚᱱᱟ ᱵᱟᱠᱷᱨᱟ ᱛᱮ ᱢᱤᱫ ᱵᱟᱨ ᱠᱟᱛᱷᱟ ᱡᱩᱫᱤᱢ ᱞᱟᱹᱭ ᱟᱞᱮ ᱠᱷᱟᱱ᱾ ᱡᱩᱫᱤ ᱟᱠᱚ ᱡᱳᱜᱟᱡᱳᱜᱽ ᱟᱠᱚ, ᱵᱟᱲᱟᱭ ᱛᱚ ᱵᱟᱹᱱᱩᱜ ᱚᱠᱚᱭ ᱦᱤᱡᱩᱜᱼᱟ ᱵᱟᱭ ᱦᱤᱡᱩᱜᱼᱟ᱾ ᱚᱱᱟ ᱞᱟᱦᱟ ᱡᱮᱢᱚᱱ ᱵᱟᱝᱞᱟᱫᱮᱥ ᱠᱷᱚᱱ ᱫᱚᱠᱚ ᱦᱮᱡ ᱠᱟᱱᱟ ᱵᱟᱝᱞᱟ ᱰᱤᱯᱟᱨᱴᱢᱮᱱᱴ ᱠᱚᱨᱮ, ᱛᱟᱨᱯᱚᱨᱮ ᱱᱚᱜᱼᱚᱭ ᱥᱤᱞᱯᱚ ᱥᱚᱫᱚᱱ ᱠᱚᱨᱮ᱾ ᱛᱚ ᱱᱩᱠᱩ ᱡᱚᱠᱷᱚᱱ ᱜᱮ ᱟᱠᱚᱣᱟᱜ ᱚᱱᱟ ᱟᱱᱟᱴ ᱠᱚ ᱥᱤᱨᱡᱟᱹᱜ ᱥᱮ ᱛᱮᱭᱟᱨ ᱟᱠᱟᱱ ᱛᱟᱠᱚᱣᱟ, ᱚᱱᱟ ᱥᱚᱢᱚᱭ ᱩᱱᱠᱩ ᱮᱰᱢᱤᱱᱤᱥᱴᱨᱮᱴᱤᱵᱷ ᱡᱟᱦᱟᱸ ᱮᱱᱛᱮᱫ ᱜᱚᱲᱚ ᱮᱢ, ᱚᱱᱟ ᱠᱚᱫᱚ ᱠᱤᱱᱛᱩ ᱠᱚᱨᱟᱣ ᱦᱩᱭᱩᱜᱼᱟ᱾ ᱠᱟᱨᱚᱱ ᱡᱟᱛᱮ ᱟᱠᱚ ᱟᱱᱟᱴ ᱨᱮ ᱟᱞᱚ ᱠᱚ ᱧᱩᱨᱩᱜ ᱢᱟ᱾ ᱫᱤᱱ ᱠᱟᱞ ᱜᱮ ᱢᱤᱫ ᱦᱚᱲᱮ ᱦᱮᱡ ᱞᱮᱱᱟ, ᱦᱮᱡ ᱟᱠᱟᱱᱟᱭ ᱥᱤᱞᱯᱚ ᱥᱚᱫᱚᱱ ᱨᱮ, ᱛᱚ ᱢᱟᱹᱭ ᱜᱤᱫᱽᱨᱟᱹ, ᱩᱱᱤ ᱱᱚᱝᱠᱟ ᱴᱷᱤᱠ ᱢᱚᱛᱚ ᱡᱮᱦᱮᱛᱩ ᱚᱱᱞᱟᱭᱤᱱ ᱵᱮᱯᱟᱨ ᱛᱟᱦᱮᱸ ᱞᱮᱱᱟ, ᱡᱳᱜᱟᱡᱳᱜᱽ ᱠᱚ ᱵᱟᱝ ᱦᱩᱭᱩᱜ ᱠᱟᱱ ᱛᱟᱦᱮᱱᱟ᱾ ᱡᱟᱭᱦᱳᱠ, ᱮᱰᱢᱤᱱᱤᱥᱴᱨᱮᱥᱚᱱ ᱞᱟᱹᱭ ᱠᱟᱛᱮ ᱩᱱᱤ ᱟᱞᱴᱤᱢᱮᱴᱞᱤ ᱱᱚᱰᱮ ᱵᱷᱚᱨᱛᱤ ᱨᱮᱱᱟᱜ ᱵᱮᱵᱚᱥᱛᱷᱟ ᱦᱩᱭ ᱠᱟᱱᱟ᱾ ᱟᱫᱚ ᱥᱟᱹᱨᱤ ᱠᱟᱛᱷᱟ ᱫᱚ ᱦᱩᱭᱩᱜ ᱠᱟᱱᱟ, ᱱᱚᱰᱮ ᱟᱠᱚᱛᱮ ᱡᱩᱫᱤ ᱵᱟᱝ ᱠᱚ ᱡᱳᱜᱟᱡᱳᱜᱟ, ᱚᱠᱚᱭ ᱚᱠᱟᱨᱮᱢ ᱯᱟᱸᱡᱟᱭᱮᱭᱟ, ᱚᱠᱚᱭᱮᱢ ᱯᱟᱱᱛᱮᱭᱮᱭᱟ? ᱟᱠᱚ ᱡᱩᱫᱤ ᱠᱚ ᱡᱳᱜᱟᱡᱳᱜᱟ, ᱟᱯᱱᱟᱨ ᱛᱚᱨᱚᱯ ᱠᱷᱚᱱᱟᱜ ᱡᱟᱦᱟᱸ ᱞᱮᱠᱟᱱ ᱥᱚᱦᱚᱡᱳᱜᱤᱛᱟ, ᱡᱟᱦᱟᱸ ᱞᱮᱠᱟᱱ ᱜᱚᱲᱚ ᱥᱚᱯᱚᱦᱚᱫ ᱞᱟᱜᱟᱜᱼᱟ, ᱚᱱᱟ ᱮᱢ ᱞᱟᱹᱜᱤᱫ ᱫᱚ ᱢᱮᱱᱟᱜ ᱞᱮᱭᱟ᱾ ᱮᱵᱚᱝ ᱱᱚᱰᱮ ᱱᱚᱣᱟ ᱦᱚᱸ ᱵᱟᱲᱟᱭᱚᱜ ᱜᱮᱭᱟᱵᱚᱱ, ᱱᱚᱰᱮ ᱥᱴᱩᱰᱮᱱᱴ ᱥᱴᱟᱯ ᱮᱥᱳᱥᱤᱭᱮᱥᱚᱱ ᱦᱚᱸ ᱢᱮᱱᱟᱜᱼᱟ, ᱡᱟᱦᱟᱸ ᱫᱚ ᱩᱱᱠᱩ ᱥᱴᱩᱰᱮᱱᱴ ᱠᱚ, ᱥᱴᱟᱯ ᱠᱚ ᱮᱵᱚᱝ ᱟᱞᱮ ᱡᱟᱦᱟᱸᱭ ᱥᱤᱠᱠᱷᱟ ᱠᱚᱨᱢᱤ, ᱩᱱᱠᱩ ᱡᱷᱚᱛᱚ ᱦᱚᱲ ᱜᱮ ᱱᱚᱣᱟ ᱨᱮ ᱫᱩ ᱫᱮᱞᱟ ᱢᱮᱱᱟᱜᱼᱟ, ᱜᱚᱲᱚ ᱮᱢ ᱞᱟᱹᱜᱤᱫ ᱯᱨᱚᱥᱛᱩᱛ ᱦᱚᱸ ᱢᱮᱱᱟᱜ ᱠᱚᱣᱟ, ᱱᱚᱣᱟ ᱫᱚᱧ ᱞᱟᱹᱭ ᱫᱟᱲᱮᱭᱟᱜᱼᱟ᱾ ᱛᱚ ᱱᱤᱛᱚᱜ ᱧᱮᱞᱚᱜ ᱠᱟᱱᱟ, ᱱᱤᱛᱚᱜ ᱢᱟ ᱟᱭᱢᱟ ᱱᱮᱴᱣᱟᱨᱠ ᱵᱮᱱᱟᱣ ᱟᱠᱟᱱᱟ, ᱥᱳᱥᱟᱞ ᱱᱮᱴᱣᱟᱨᱠ ᱞᱟᱹᱭ ᱢᱮ, ᱮᱢᱱᱤ ᱠᱚᱢᱤᱭᱩᱱᱤᱠᱮᱥᱚᱱ ᱞᱟᱹᱭ ᱢᱮ, ᱛᱟᱛᱮ ᱟᱢ ᱢᱟ 26 ᱵᱚᱪᱷᱚᱨ ᱨᱮ ᱱᱚᱰᱮ ᱡᱟᱦᱟᱸ ᱟᱢᱟᱜ ᱚᱵᱷᱤᱜᱽᱜᱚᱛᱟ, ᱛᱚ ᱱᱚᱣᱟ ᱚᱵᱷᱤᱜᱽᱜᱚᱛᱟ ᱵᱟᱠᱷᱨᱟ ᱛᱮ ᱟᱢ ᱴᱷᱮᱱ ᱤᱧ ᱟᱥᱚᱜᱼᱟ ᱡᱮ ᱱᱚᱰᱮ ᱡᱚᱛᱚ ᱠᱷᱮᱨᱣᱟᱞ ᱵᱤᱨᱟᱹᱫᱟᱹᱨᱤ ᱜᱤᱫᱽᱨᱟᱹ ᱢᱟᱹᱭ ᱵᱟᱹᱵᱩ ᱛᱟᱠᱚ ᱠᱚ ᱦᱤᱡᱩᱜᱼᱟ, ᱩᱱᱠᱩ ᱟᱢᱮᱢ ᱟᱹᱭᱩᱨ ᱠᱚᱣᱟ, ᱡᱟᱦᱟᱸᱭ ᱠᱚ ᱮᱴᱠᱮᱴᱚᱬᱮ ᱦᱩᱭᱩᱜ ᱟᱨ ᱵᱟᱭ ᱦᱩᱭᱩᱜ, ᱩᱱᱠᱩ ᱢᱤᱫᱴᱮᱱ ᱡᱩᱢᱤᱫ ᱨᱮ, ᱢᱤᱫᱴᱮᱱ ᱱᱮᱴᱣᱟᱨᱠ ᱨᱮᱢ ᱟᱹᱜᱩ ᱞᱮᱠᱚ ᱠᱷᱟᱱ ᱛᱟᱭᱚᱢ ᱫᱟᱨᱟᱢ ᱡᱟᱦᱟᱸᱭ ᱢᱟᱹᱭ ᱵᱟᱹᱵᱩ ᱛᱟᱠᱚ ᱠᱚ ᱦᱤᱡᱩᱜᱼᱟ, ᱩᱱᱠᱩ ᱦᱚᱸ ᱜᱚᱲᱚ ᱠᱚ ᱧᱟᱢᱟ᱾ ᱟᱨ ᱟᱢ ᱢᱟ ᱱᱚᱰᱮᱢ ᱜᱤᱨᱟᱹᱵᱟᱹᱥᱤ ᱠᱟᱱᱟ, as a guardian, as a well wisher, as a ᱢᱤᱫᱴᱮᱱ ᱚᱵᱷᱤᱵᱷᱟᱵᱚᱠ ᱦᱤᱥᱟᱹᱵ ᱛᱮ ᱟᱢ ᱩᱱᱠᱩᱢ ᱜᱚᱲᱚ ᱫᱟᱲᱮᱭᱟᱠᱚᱣᱟ᱾ ᱦᱮᱸ, ᱴᱷᱤᱠ ᱠᱟᱛᱷᱟ ᱜᱮ᱾ ᱛᱚᱵᱮ ᱥᱟᱹᱨᱤ ᱠᱟᱛᱷᱟ ᱦᱩᱭᱩᱜ ᱠᱟᱱᱟ, ᱡᱷᱚᱛᱚ ᱟᱵᱚᱨᱮᱱ ᱡᱟᱦᱟᱸᱭ ᱠᱚ ᱦᱤᱡᱩᱜ ᱠᱟᱱᱟ, ᱢᱤᱫ ᱦᱚᱲ ᱯᱚᱠᱠᱷᱮ ᱩᱱᱠᱩ ᱥᱟᱶ ᱤᱱᱰᱤᱵᱷᱤᱡᱩᱣᱟᱞ ᱧᱟᱯᱟᱢ ᱨᱚᱯᱚᱲ ᱛᱚ ᱥᱚᱢᱵᱷᱚᱵ ᱫᱚ ᱵᱟᱝ ᱠᱟᱱᱟ᱾ ᱡᱩᱫᱤ ᱟᱠᱚᱣᱟᱜ ᱥᱟᱱᱟ ᱥᱮ ᱢᱤᱫᱴᱮᱱ ᱤᱪᱪᱷᱟᱹ ᱵᱟᱝ ᱦᱤᱡᱩᱜᱼᱟ, ᱛᱚᱵᱮ ᱠᱷᱟᱱ ᱜᱮ, ᱵᱟᱠᱷᱟᱱ ᱫᱚ ᱱᱚᱣᱟ ᱫᱚ ᱠᱳᱱᱳ ᱥᱚᱢᱚᱥᱥᱟ ᱫᱚ ᱵᱟᱝ ᱠᱟᱱᱟ, ᱚᱵᱚᱥᱥᱳᱭ ᱜᱚᱲᱚ ᱨᱮᱱᱟᱜ᱾ ᱚᱱᱟ ᱦᱚᱛᱮᱡ ᱛᱮ ᱵᱟᱲᱟᱭ ᱜᱮᱭᱟᱵᱚᱱ ᱦᱚᱭᱛᱚ, ᱱᱚᱰᱮ ᱤᱧ ᱢᱤᱫᱴᱮᱱ ᱚᱱᱟ ᱞᱟᱹᱜᱤᱫ ᱛᱮ ᱯᱚᱛᱨᱤᱠᱟ ᱦᱚᱸᱧ ᱪᱟᱹᱞᱩ ᱟᱠᱟᱫᱼᱟ, ᱚᱱᱟ 2003 ᱥᱟᱞ ᱠᱷᱚᱱᱟᱜ, ᱡᱟᱦᱟᱸ ᱛᱟᱞᱟᱛᱮ ᱯᱨᱚᱪᱟᱨ ᱦᱩᱭᱩᱜ ᱠᱟᱱ ᱛᱟᱦᱮᱱᱟ ᱱᱚᱣᱟ ᱵᱤᱥᱥᱚ ᱵᱷᱟᱨᱚᱛᱤ ᱨᱮᱱᱟᱜ ᱚᱞᱚᱜ ᱯᱟᱲᱦᱟᱜ ᱵᱮᱯᱟᱨ ᱛᱮ, ᱪᱟᱹᱠᱨᱤ ᱨᱮᱱᱟᱜ ᱮᱰᱵᱷᱟᱨᱴᱟᱭᱤᱡᱽᱢᱮᱱᱴ, ᱱᱚᱣᱟ ᱠᱚᱦᱚᱸ ᱯᱨᱚᱠᱟᱥᱚᱜ ᱠᱟᱱ ᱛᱟᱦᱮᱱᱟ᱾ ᱢᱮᱱᱠᱷᱟᱱ ᱱᱚᱣᱟ ᱜᱚᱲᱚ ᱞᱟᱹᱜᱤᱫ ᱛᱮ ᱱᱤᱛᱚᱜ ᱡᱟᱦᱟᱸ ᱯᱚᱯᱚᱲᱟ ᱠᱚ ᱦᱤᱡᱩᱜ ᱠᱟᱱᱟ, ᱩᱱᱠᱩ ᱨᱟᱹᱥᱠᱟᱹ ᱚᱱᱠᱟ ᱪᱮᱫ ᱦᱚᱸ ᱵᱟᱝ ᱧᱮᱞᱚᱜ ᱠᱷᱟᱹᱛᱤᱨ ᱛᱮ ᱞᱟᱹᱭ ᱜᱟᱱᱚᱜᱼᱟ, ᱟᱯᱱᱟᱨ ᱜᱮ ᱱᱚᱣᱟ ᱫᱚ ᱥᱩᱛᱩᱜ ᱤᱫᱤ ᱦᱩᱭᱩᱜ ᱠᱟᱱᱟ᱾ ᱡᱟᱛᱮ ᱤᱧ ᱞᱟᱹᱭ ᱢᱤᱫᱴᱮᱱ ᱠᱚᱢᱚᱱ ᱯᱞᱟᱴᱯᱷᱚᱨᱢ ᱛᱟᱦᱮᱱᱟ, ᱡᱟᱦᱟᱸ ᱠᱚᱢᱚᱱ ᱯᱞᱟᱴᱯᱷᱚᱨᱢ ᱠᱷᱚᱱᱟᱜ ᱡᱚᱛᱚ ᱦᱚᱲ ᱜᱚᱲᱚ ᱜᱚᱯᱚᱲᱚᱜ ᱢᱟᱵᱚᱱ᱾ ᱦᱮᱸ, ᱮᱵᱚᱝ ᱚᱱᱟ ᱠᱚᱢᱚᱱ ᱯᱞᱟᱴᱯᱷᱚᱨᱢ ᱫᱚ ᱩᱢᱩᱞ ᱧᱩᱛᱩᱢᱟᱱ ᱯᱚᱛᱨᱤᱠᱟ, ᱚᱱᱟᱛᱮᱧ ᱵᱩᱡᱷᱟᱹᱣ ᱞᱟᱜᱼᱟ, ᱡᱟᱦᱟᱸ ᱜᱤᱧ ᱢᱮᱱ ᱞᱟᱜᱼᱟ ᱡᱮ ᱱᱚᱣᱟ ᱯᱚᱛᱨᱤᱠᱟ ᱫᱚ ᱮᱦᱚᱵ ᱮᱫᱟᱹᱧ, ᱢᱮᱱᱠᱷᱟᱱ ᱛᱟᱭᱚᱢ ᱫᱟᱨᱟᱢ ᱞᱟᱦᱟ ᱤᱫᱤ ᱞᱟᱹᱜᱤᱫ ᱛᱮ ᱟᱯᱮ ᱜᱮ ᱞᱟᱦᱟ ᱦᱤᱡᱩᱜ ᱦᱩᱭᱩᱜ ᱛᱟᱯᱮᱭᱟ, ᱟᱯᱮ ᱜᱮ ᱥᱟᱵ ᱦᱩᱭᱩᱜ ᱛᱟᱯᱮᱭᱟ, ᱱᱚᱣᱟ ᱨᱮᱱᱟᱜ ᱟᱸᱜᱤᱵᱷᱟᱨ ᱜᱚᱜ ᱦᱩᱭᱩᱜ ᱛᱟᱯᱮᱭᱟ᱾ ᱱᱚᱰᱮ ᱟᱭᱢᱟ ᱜᱮ ᱠᱷᱮᱨᱣᱟᱞ ᱵᱤᱨᱟᱹᱫᱟᱹᱨᱤ ᱯᱟᱹᱴᱷᱩᱣᱟᱹ ᱠᱚ, ᱢᱟᱹᱭ ᱵᱟᱹᱵᱩ ᱛᱟᱠᱚ ᱠᱚ ᱦᱤᱡᱩᱜ ᱠᱟᱱᱟ᱾ ᱛᱚ ᱟᱢ ᱡᱟᱦᱟᱸ ᱩᱢᱩᱞ ᱯᱚᱛᱨᱤᱠᱟ ᱦᱚᱭᱛᱚᱢ 2003 ᱨᱮ ᱥᱤᱨᱡᱟᱹᱣ ᱠᱟᱜᱼᱟ, ᱮᱠᱷᱚᱱ ᱥᱚᱢᱚᱭ ᱥᱟᱞᱟᱜ ᱦᱚᱲᱟᱜ ᱨᱩᱪᱤ, ᱦᱚᱲᱟᱜ ᱢᱤᱰᱤᱭᱟ ᱠᱟᱹᱴᱤᱡ ᱯᱟᱞᱴᱟᱣ ᱦᱤᱡᱩᱜ ᱠᱟᱱᱟ᱾ ᱟᱵᱚ ᱱᱤᱛᱚᱜ ᱵᱚᱱ ᱧᱮᱞ ᱮᱫᱟ ᱯᱷᱮᱥᱵᱩᱠ, ᱱᱮᱴᱣᱟᱨᱠ ᱵᱟ ᱡᱟᱦᱟᱱᱟᱜ ᱠᱚ ᱟᱨᱠᱤ, ᱥᱳᱥᱟᱞ ᱢᱤᱰᱤᱭᱟ ᱢᱟᱫᱽᱫᱷᱚᱢ ᱛᱮ ᱥᱚᱦᱚᱡ ᱛᱮ ᱟᱹᱰᱤ ᱞᱚᱜᱚᱱ ᱵᱚᱱ ᱧᱟᱢ ᱫᱟᱲᱮᱭᱟᱜ ᱠᱟᱱᱟ᱾ ᱯᱚᱛᱨᱤᱠᱟ ᱨᱮ ᱦᱚᱲᱟᱜ ᱩᱱᱟᱹᱜ ᱫᱷᱮᱭᱟᱱ ᱵᱟᱝ ᱦᱤᱡᱩᱜ ᱠᱟᱱᱟ᱾ ᱡᱟᱠ, ᱟᱢᱟᱜ ᱡᱟᱦᱟᱸ ᱩᱢᱩᱞ ᱧᱩᱛᱩᱢ, ᱛᱚ ᱟᱢ ᱱᱚᱰᱮ ᱤᱧ ᱟᱥᱟᱭᱮᱫ ᱟᱹᱧ ᱡᱮ ᱵᱤᱥᱥᱚᱵᱷᱟᱨᱚᱛᱤ ᱥᱟᱱᱛᱤᱱᱤᱠᱮᱛᱚᱱ ᱨᱮᱱ ᱡᱟᱦᱟᱸᱭ ᱢᱟᱹᱭ ᱵᱟᱹᱵᱩ ᱛᱟᱠᱚ ᱠᱚ ᱦᱤᱡᱩᱜᱼᱟ ᱟᱵᱚᱨᱮᱱ, ᱩᱱᱠᱩ ᱨᱮᱱ ᱩᱢᱩᱞ ᱞᱮᱠᱟᱛᱮᱢ ᱛᱟᱦᱮᱱᱟ᱾ ᱱᱚᱣᱟ ᱟᱸᱥ ᱫᱚᱦᱚ ᱠᱟᱛᱮᱫ ᱟᱢᱟᱜ ᱠᱟᱛᱷᱟ ᱥᱳᱥᱟᱞ ᱢᱤᱰᱤᱭᱟ ᱢᱟᱫᱽᱫᱷᱚᱢ ᱛᱮ ᱥᱟᱱᱟᱢ ᱠᱚᱴᱷᱮᱱ ᱥᱮᱴᱮᱨ ᱞᱟᱹᱜᱤᱫ ᱤᱧ ᱨᱤᱠᱟᱹᱭᱟ᱾ ᱢᱟ ᱮᱱᱠᱷᱟᱱ ᱟᱨ ᱢᱤᱫ ᱫᱷᱟᱣ ᱢᱟᱱᱚᱛ ᱡᱚᱦᱟᱨ ᱵᱟᱲᱟᱭ ᱠᱟᱛᱮ ᱤᱧ ᱢᱩᱪᱟᱹᱫ ᱮᱫᱟ᱾ ᱡᱚᱦᱟᱨ᱾ ᱡᱚᱦᱟᱨ᱾